ᱱᱟᱯᱟᱭ ᱟᱹᱱᱟᱹᱨᱤ ᱥᱮᱨᱣᱟ ᱠᱟᱛᱷᱟ ᱟᱵᱚᱣᱟᱜ ᱥᱟᱶᱛᱟ ᱥᱚᱢᱟᱡᱽ ᱨᱮᱠᱚ ᱛᱚᱞ ᱦᱚᱴᱚ ᱟᱠᱟᱫᱟ᱾ ᱱᱟᱦᱟᱜ ᱫᱚ ᱚᱠᱚᱭ ᱠᱚᱫᱚ ᱵᱚᱱ ᱵᱟᱰᱟᱭ ᱜᱮᱭᱟ ᱟᱨ ᱚᱠᱚᱭ ᱠᱚᱫᱚ ᱵᱟᱝ ᱵᱚᱱ ᱵᱟᱰᱟᱭᱟ᱾ ᱢᱟ ᱛᱚᱵᱮ ᱱᱚᱣᱟ ᱤᱭᱩᱴᱩᱵᱽ ᱵᱷᱤᱰᱤᱭᱳ ᱛᱟᱞᱟᱛᱮ ᱟᱸᱡᱚᱢ ᱛᱟᱵᱚᱱ ᱯᱮ ᱟᱨ ᱱᱚᱝᱠᱟᱱ ᱥᱮᱨᱣᱟ ᱠᱟᱛᱷᱟ ᱟᱸᱡᱚᱢ ᱞᱟᱹᱜᱤᱫ ᱛᱮ ᱟᱞᱮᱭᱟᱜ ᱪᱮᱱᱮᱞ ᱞᱟᱭᱤᱠ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫᱚᱜ ᱟᱞᱚᱵᱚᱱ ᱦᱤᱲᱤᱧ ᱢᱟ᱾ ᱫᱮᱞᱟ ᱛᱚᱵᱮ ᱟᱸᱡᱚᱢ ᱞᱮᱜᱮ ᱵᱚᱱ ᱥᱮᱨᱣᱟ ᱠᱟᱛᱷᱟ᱾ ᱱᱟᱣᱟ ᱵᱟᱹᱦᱩ ᱡᱟᱶᱟᱭ ᱠᱚᱣᱟᱜ ᱦᱚᱲᱢᱚ ᱨᱮ ᱥᱩᱱᱩᱢ ᱥᱟᱥᱟᱝ ᱯᱟᱲᱟᱣ ᱞᱮᱱ ᱨᱮᱜᱮ ᱩᱱᱠᱩ ᱫᱚ ᱟᱛᱳ ᱨᱮᱱᱟᱜ ᱥᱤᱢᱟᱹ ᱵᱟᱦᱨᱮ ᱵᱟᱝ ᱠᱚ ᱪᱟᱞᱟᱣ ᱦᱚᱪᱚ ᱟᱠᱚᱣᱟ᱾ ᱡᱷᱟᱨᱱᱟ ᱫᱟᱜ, ᱰᱟᱹᱰᱤ ᱫᱟᱜ ᱮᱢᱟᱱ ᱠᱚᱨᱮ ᱦᱚᱸ ᱮᱠᱞᱟ ᱫᱚ ᱮᱠᱞᱟ ᱜᱮ ᱵᱟᱝ ᱠᱚ ᱥᱮᱱ ᱦᱚᱪᱚ ᱟᱠᱚᱣᱟ᱾ ᱚᱱᱠᱟ ᱞᱮᱠᱟᱱᱟᱜ ᱱᱮᱭᱟᱢ ᱱᱮᱢᱟᱪᱟᱨ ᱵᱟᱠᱷᱨᱟ ᱛᱮ ᱦᱟᱯᱲᱟᱢ ᱠᱚᱫᱚ ᱪᱮᱫ ᱠᱚ ᱢᱮᱱ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱞᱮᱜᱮ᱾ ᱵᱟᱯᱞᱟ ᱧᱩᱛᱩᱢ ᱥᱩᱱᱩᱢ ᱥᱟᱥᱟᱝ ᱦᱚᱲᱢᱚ ᱨᱮ ᱧᱩᱨ ᱞᱮᱱ ᱨᱮᱜᱮ ᱦᱚᱲᱢᱚ ᱢᱚᱱᱮ ᱡᱤᱣᱤ ᱠᱷᱚᱱ ᱟᱞᱟᱜᱽ ᱢᱤᱫ ᱞᱮᱠᱟᱱᱟᱜ ᱥᱚ ᱥᱚᱸᱫᱷᱟᱲ ᱥᱚᱜᱚᱲ ᱟᱛᱠᱟᱣ ᱩᱰᱩᱠᱚᱜᱼᱟ, ᱡᱟᱦᱟᱸ ᱫᱚ ᱚᱱᱮ ᱵᱚᱸᱜᱟ ᱵᱩᱨᱩ ᱠᱚ ᱟᱹᱰᱤ ᱛᱮᱫ ᱜᱮ ᱚᱱᱟ ᱫᱚᱠᱚ ᱠᱩᱥᱤᱭᱟᱜᱼᱟ᱾ ᱟᱫᱚ ᱠᱷᱟᱱ ᱚᱱᱮ ᱚᱱᱠᱟᱱ ᱴᱷᱟᱶ ᱠᱚᱨᱮ ᱠᱚ ᱛᱟᱦᱮᱱ ᱩᱱᱠᱩ ᱵᱚᱸᱜᱟ ᱵᱩᱨᱩ ᱠᱚᱫᱚ ᱮᱠᱞᱟ ᱛᱟᱦᱮᱱ ᱨᱮ ᱟᱭᱛᱟᱱ ᱠᱚᱠᱚ ᱧᱟᱢ ᱜᱚᱫ ᱞᱮ ᱨᱮᱜᱮ ᱩᱱᱠᱩ ᱫᱚᱠᱚ ᱟᱸᱜᱮᱱ ᱟᱹᱛᱠᱤᱨ ᱫᱟᱲᱮᱭᱟᱠᱚᱣᱟ᱾ ᱚᱱᱟ ᱠᱚ ᱠᱷᱟᱹᱛᱤᱨ ᱜᱮ ᱚᱱᱮ ᱚᱱᱠᱟ ᱞᱮᱠᱟᱱᱟᱜ ᱱᱮᱢᱟᱪᱟᱨ ᱫᱚ᱾ ᱱᱤᱛᱚᱜ ᱫᱚ ᱫᱚᱥᱟᱨ ᱥᱮᱨᱣᱟ ᱠᱟᱛᱷᱟ ᱵᱚᱱ ᱟᱸᱡᱚᱢ ᱞᱮᱜᱮ᱾ ᱱᱟᱣᱟ ᱵᱟᱹᱦᱩ ᱡᱟᱶᱟᱭ ᱠᱚ ᱱᱮᱠᱷᱟᱸᱰᱟ ᱫᱟᱜ ᱟᱨ ᱵᱟᱝ ᱛᱟᱨᱣᱟᱲᱤ ᱫᱟᱜ ᱡᱚᱨᱚ ᱟᱠᱚ ᱨᱮᱫᱚ ᱚᱱᱮ ᱚᱱᱟ ᱨᱮᱱᱟᱜ ᱛᱮᱛᱮᱫ ᱵᱟᱠᱷᱨᱟ ᱛᱮ ᱯᱟᱹᱦᱤᱞ ᱦᱟᱯᱲᱟᱢ ᱠᱚᱫᱚ ᱪᱮᱫ ᱠᱚ ᱢᱮᱱ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱜᱚᱫ ᱞᱮᱜᱮ᱾ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱱᱟ ᱦᱚᱲ ᱜᱮ ᱠᱷᱟᱸᱰᱟ ᱫᱟᱜ ᱫᱚᱠᱚ ᱡᱚᱨᱚ ᱟᱹᱠᱤᱱᱟ᱾ ᱚᱱᱟ ᱫᱚ ᱦᱩᱭᱩᱜ ᱠᱟᱱᱟ ᱩᱱᱠᱤᱱ ᱚᱱᱟ ᱜᱷᱟᱨᱚᱸᱡᱽ ᱡᱤᱭᱚᱱ ᱨᱮ ᱠᱷᱟᱸᱡᱚᱭᱮᱫ ᱠᱤᱱ ᱞᱟᱦᱟᱨᱮ ᱟᱭᱳ ᱵᱟᱵᱟ ᱠᱤᱱ ᱫᱚ ᱩᱱᱠᱤᱱ ᱟᱯᱟᱥᱩᱞ ᱨᱮᱱᱟᱜ ᱫᱟᱲᱮ ᱠᱤᱱ ᱚᱨᱥᱚᱝ ᱟᱹᱠᱤᱱ ᱠᱟᱱᱟ᱾ ᱥᱤᱧ ᱵᱚᱸᱜᱟ ᱥᱟᱹᱠᱷᱤ ᱫᱚᱦᱚ ᱠᱟᱛᱮ ᱩᱱᱠᱤᱱ ᱫᱚ ᱠᱷᱟᱸᱰᱟ ᱫᱟᱜ ᱥᱮ ᱚᱱᱟ ᱛᱟᱨᱣᱟᱲᱤ ᱫᱟᱜ ᱫᱚ ᱡᱚᱨᱚ ᱟᱹᱠᱤᱱ ᱦᱩᱭᱩᱜᱼᱟ᱾ ᱠᱷᱟᱸᱰᱟ ᱛᱟᱨᱣᱟᱲᱤ, ᱟᱜᱼᱥᱟᱨ, ᱠᱟᱹᱯᱤ, ᱱᱚᱣᱟ ᱠᱚᱫᱚ ᱠᱷᱮᱨᱣᱟᱞ ᱡᱟᱹᱛᱤ ᱦᱚᱲ ᱠᱚᱣᱟᱜ ᱫᱩᱠ ᱵᱤᱯᱚᱫ ᱠᱷᱚᱱ ᱫᱩᱜ ᱫᱟᱨᱟᱢ ᱨᱮᱱᱟᱜ ᱦᱟᱹᱛᱭᱟᱹᱨ ᱠᱟᱱ ᱛᱟᱠᱚᱣᱟ᱾ ᱚᱱᱟ ᱚᱠᱛᱚ ᱨᱮᱜᱮ ᱚᱱᱟ ᱫᱟᱜ ᱡᱚᱨᱚ ᱟᱹᱠᱤᱱ ᱛᱟᱞᱟᱛᱮ ᱩᱱᱠᱤᱱ ᱪᱮᱛᱟᱱ ᱨᱮ ᱮᱸᱜᱟᱛ ᱟᱯᱟᱛ ᱠᱤᱱᱟᱜ ᱛᱷᱩᱢ ᱫᱟᱲᱮ ᱦᱚᱸ ᱮᱢ ᱪᱟᱞ ᱜᱚᱫ ᱟᱠᱟᱱᱟ᱾ ᱛᱮᱥᱟᱨ ᱥᱮᱨᱣᱟ ᱠᱟᱛᱷᱟ, ᱵᱟᱯᱞᱟ ᱨᱮ ᱢᱟᱰᱣᱟ ᱠᱚ ᱛᱮᱭᱟᱨ ᱚᱠᱛᱚ ᱰᱷᱚᱸᱰᱟ ᱞᱟᱜ ᱠᱟᱛᱮ ᱚᱸᱰᱮ ᱥᱟᱨᱡᱚᱢ, ᱢᱟᱛᱠᱚᱢ, ᱚᱠᱚᱭ ᱠᱚᱫᱚ ᱥᱮᱠᱨᱮᱴ ᱰᱟᱹᱨ ᱵᱤᱫ ᱠᱟᱛᱮ ᱚᱱᱟ ᱠᱚ ᱥᱟᱶ ᱚᱸᱰᱮ ᱯᱮᱭᱟ ᱨᱟᱹᱭᱞᱟᱹ ᱥᱟᱥᱟᱝ, ᱯᱮᱭᱟ ᱠᱟᱹᱣᱰᱤ, ᱛᱟᱸᱵᱟ ᱯᱚᱭᱥᱟ, ᱯᱮ ᱴᱩᱥᱟᱹ ᱫᱷᱩᱵᱤ ᱜᱷᱟᱥ ᱟᱨ ᱟᱫᱣᱟ ᱪᱟᱣᱞᱮ ᱫᱚᱦᱚ ᱠᱟᱛᱮ ᱚᱱᱟ ᱠᱚᱠᱚ ᱛᱚᱯᱟ ᱢᱮᱥᱟᱭᱟ᱾ ᱚᱱᱟ ᱠᱚᱨᱮᱱᱟᱜ ᱛᱮᱛᱮᱫ ᱤᱫᱤ ᱠᱟᱛᱮ ᱦᱟᱯᱲᱟᱢ ᱠᱚ ᱪᱮᱫ ᱠᱚ ᱢᱮᱱ ᱦᱚᱴᱚ ᱟᱠᱟᱫᱟ, ᱱᱚᱣᱟ ᱜᱮᱵᱚᱱ ᱟᱸᱡᱚᱢ ᱞᱮᱜᱮ᱾ ᱥᱟᱨᱡᱚᱢ, ᱢᱟᱛᱠᱚᱢ ᱟᱨ ᱥᱮᱠᱨᱮᱡ, ᱱᱚᱣᱟ ᱠᱚᱫᱚ ᱢᱟᱨᱟᱝ ᱵᱩᱨᱩ, ᱡᱟᱦᱮᱨ ᱮᱨᱟ ᱟᱨ ᱢᱚᱬᱮ ᱠᱚ ᱛᱩᱨᱩᱭ ᱠᱚ ᱫᱤᱥᱟᱹ ᱠᱟᱛᱮ ᱵᱤᱫᱩᱜᱚᱜ ᱠᱟᱱᱟ᱾ ᱚᱱᱟ ᱵᱮᱜᱚᱨ ᱚᱱᱟ ᱠᱚ ᱥᱟᱶᱛᱮ ᱡᱟᱦᱟᱸ ᱠᱚ ᱛᱚᱯᱟ ᱢᱮᱥᱟᱜ ᱠᱟᱱᱟ, ᱚᱱᱟ ᱠᱚᱨᱮᱱᱟᱜ ᱛᱮᱛᱮᱫ ᱫᱚ ᱦᱩᱭᱩᱜ ᱠᱟᱱᱟ, ᱡᱟᱦᱟᱸ ᱥᱟᱹᱜᱩᱱ ᱤᱱᱟᱹ ᱦᱤᱞᱳᱜ ᱚᱸᱰᱮ ᱪᱟᱪᱚ ᱞᱟᱹᱜᱤᱫᱚᱜ ᱠᱟᱱᱟ, ᱚᱱᱟ ᱫᱚ ᱡᱟᱣᱜᱮ ᱯᱚᱦᱟᱞ ᱜᱮ ᱛᱟᱦᱮᱱ ᱢᱟ᱾ ᱚᱱᱟ ᱥᱟᱹᱜᱩᱱ ᱥᱟᱦᱟᱨ ᱟᱠᱟᱱ ᱜᱮ ᱛᱟᱦᱮᱱ ᱢᱟ ᱵᱟᱲᱮ᱾ ᱚᱱᱟ ᱨᱮᱱᱟᱜ ᱫᱤᱥᱟᱹ ᱜᱮ ᱛᱟᱦᱮᱱᱟ, ᱥᱚᱛ ᱟᱱᱟᱜ ᱫᱤᱥᱟᱹ, ᱚᱱᱟ ᱫᱚ ᱡᱟᱭᱡᱩᱜᱽ ᱡᱤᱭᱟᱹᱲ ᱜᱮ ᱛᱟᱦᱮᱱ ᱢᱟ ᱵᱟᱲᱮ᱾ ᱚᱱᱟ ᱠᱚᱫᱚ ᱚᱱᱮ ᱚᱱᱠᱟ ᱞᱮᱠᱟᱱᱟᱜ ᱫᱤᱥᱟᱹ ᱠᱟᱛᱮ ᱚᱸᱰᱮ ᱛᱚᱯᱟᱜ ᱠᱟᱱᱟ᱾ ᱯᱩᱱᱟᱱᱟᱜ ᱥᱮᱨᱣᱟ ᱠᱟᱛᱷᱟ, ᱵᱟᱯᱞᱟ ᱨᱮ ᱩᱞ ᱰᱷᱟᱹᱣᱨᱟᱹᱜ ᱥᱮ ᱩᱞ ᱥᱟᱠᱟᱢ ᱦᱚᱸᱠᱚ ᱵᱮᱵᱷᱟᱨᱟ᱾ ᱡᱮᱞᱮᱠᱟ ᱜᱚᱴᱟ ᱵᱟᱵᱮᱨ ᱨᱮ ᱩᱞ ᱥᱟᱠᱟᱢ ᱜᱟᱛᱷᱟᱲ ᱠᱟᱛᱮ ᱠᱚ ᱟᱠᱟᱭᱟ᱾ ᱥᱟᱞᱟ ᱵᱚᱦᱱᱟᱹᱭ ᱤᱛᱩᱫ ᱥᱤᱸᱫᱩᱨ ᱚᱠᱛᱚ ᱩᱞ ᱰᱷᱟᱹᱣᱨᱟᱹᱜ ᱛᱮ ᱥᱟᱹᱜᱩᱱ ᱥᱩᱯᱟᱹᱲᱤ ᱫᱟᱜ ᱠᱚ ᱤᱯᱨᱤᱡᱟ᱾ ᱚᱱᱠᱟ ᱞᱮᱠᱟ ᱫᱚ ᱪᱮᱫᱟᱜ? ᱚᱱᱟ ᱨᱮᱱᱟᱜ ᱛᱮᱛᱮᱫ ᱵᱟᱠᱷᱨᱟ ᱛᱮ ᱦᱟᱯᱲᱟᱢ ᱠᱚ ᱡᱟᱦᱟᱸ ᱠᱚ ᱢᱮᱱ ᱦᱚᱴᱚ ᱟᱠᱟᱫᱟ, ᱚᱱᱟ ᱫᱚ ᱱᱚᱜᱼᱚᱭ ᱱᱚᱝᱠᱟ᱾ ᱠᱷᱮᱨᱣᱟᱞ ᱠᱚᱣᱟᱜ ᱟᱠᱚᱣᱟᱜ ᱥᱟᱶᱛᱟ ᱫᱚ ᱚᱱᱮ ᱠᱷᱮᱨᱣᱟᱞ ᱫᱷᱚᱨᱚᱢ ᱨᱮᱱᱟᱜ ᱡᱚᱥ, ᱚᱱᱟ ᱫᱤᱥᱟᱹ ᱠᱟᱛᱮ ᱜᱮ ᱚᱱᱟ ᱫᱚ ᱥᱚᱛᱚᱜ ᱟᱠᱟᱱᱟ᱾ ᱯᱟᱹᱦᱤᱞ ᱦᱟᱯᱲᱟᱢ ᱠᱚᱣᱟᱜ ᱫᱤᱥᱟᱹ ᱞᱮᱠᱟᱛᱮ ᱠᱷᱮᱨᱣᱟᱞ ᱥᱟᱶᱛᱟ ᱨᱮ ᱥᱤᱛ ᱥᱩᱪᱤ ᱞᱮᱠᱟᱱᱟᱜ ᱠᱟᱹᱢᱤ ᱨᱮᱫᱚ ᱪᱩᱣᱟᱹ ᱪᱚᱱᱫᱚᱱ ᱟᱨ ᱩᱞ ᱰᱷᱟᱹᱣᱨᱟᱹᱜ ᱨᱮᱱᱟᱜ ᱵᱮᱵᱷᱟᱨ ᱫᱚ ᱟᱹᱰᱤ ᱜᱮ ᱡᱩᱫᱟᱹ ᱟᱱᱟ᱾ ᱱᱚᱣᱟ ᱠᱤᱱ ᱵᱮᱵᱷᱟᱨ ᱛᱮᱫᱚ ᱥᱟᱹᱜᱩᱱ ᱡᱤᱭᱟᱹᱲᱚᱜᱼᱟ᱾ ᱦᱟᱱᱮ ᱯᱟᱹᱦᱤᱞ ᱨᱮᱜᱮ ᱛᱚ ᱞᱤᱴᱟᱹ ᱜᱚᱸᱥᱟᱭ ᱫᱚ ᱴᱷᱟᱹᱠᱩᱨ ᱠᱩᱥ ᱯᱟᱹᱴᱭᱟᱹ ᱠᱷᱚᱱ ᱵᱟᱨᱭᱟ ᱠᱩᱥ ᱵᱚᱡ ᱦᱟᱛᱟᱣ ᱠᱟᱛᱮ ᱚᱱᱟ ᱨᱮᱱ ᱵᱟᱨᱭᱟ ᱦᱚᱲᱮ ᱵᱮᱱᱟᱣ ᱦᱚᱪᱚ ᱞᱮᱫᱮ ᱛᱟᱦᱮᱸᱫ᱾ ᱩᱱᱠᱤᱱ ᱜᱮᱠᱤᱱ ᱦᱩᱭᱩᱜ ᱠᱟᱱᱟ ᱫᱷᱟᱹᱭ ᱵᱩᱰᱷᱤ ᱟᱨ ᱦᱚᱭᱚ ᱦᱟᱲᱟᱢ ᱫᱚ᱾ ᱩᱱᱨᱮ ᱞᱤᱴᱟᱹ ᱜᱚᱸᱥᱟᱭ ᱫᱚ ᱫᱷᱟᱹᱭ ᱵᱩᱰᱷᱤ ᱴᱷᱟᱶ ᱠᱟᱫᱮ ᱛᱟᱦᱮᱸᱫ ᱪᱟᱧᱪᱤᱨ ᱪᱩᱯᱤ ᱞᱚᱭᱚᱢ ᱪᱟᱸᱫᱟᱱ ᱫᱟᱨᱮ ᱵᱩᱴᱟᱹᱨᱮ ᱟᱨ ᱦᱚᱭᱚ ᱦᱟᱲᱟᱢ ᱫᱚ ᱩᱞᱮ ᱫᱟᱨᱮ ᱵᱩᱴᱟᱹᱨᱮ᱾ ᱟᱫᱚ ᱚᱱᱟ ᱴᱷᱟᱶᱮ ᱠᱟᱱ ᱚᱠᱛᱚ ᱞᱤᱴᱟᱹ ᱜᱚᱸᱥᱟᱭ ᱴᱷᱮᱱᱮ ᱩᱞᱮ ᱫᱟᱨᱮ ᱩᱱᱨᱮ ᱢᱮᱱ ᱠᱮᱫᱟ, "ᱜᱚᱸᱥᱟᱭ, ᱤᱧ ᱴᱷᱮᱱᱮᱢ ᱴᱷᱟᱶ ᱠᱮᱫᱮᱭᱟ, ᱮᱱᱠᱷᱟᱱ ᱫᱚ ᱚᱱᱟ ᱵᱟᱵᱚᱫ ᱛᱮ ᱤᱧ ᱫᱚ ᱪᱮᱫ ᱮᱢ ᱤᱢᱟᱹᱧᱟ?" ᱩᱱᱨᱮ ᱞᱤᱴᱟᱹᱭ ᱞᱟᱹᱭ ᱠᱮᱫᱟ, "ᱫᱚ ᱛᱮᱦᱮᱧ ᱠᱷᱚᱱ ᱠᱷᱮᱨᱣᱟᱞ ᱡᱟᱹᱛᱤ ᱦᱚᱲ ᱠᱚᱧ ᱢᱮᱱ ᱦᱚᱴᱚ ᱟᱠᱚ ᱠᱟᱱᱟ, ᱥᱟᱹᱜᱩᱱ ᱠᱟᱹᱢᱤ ᱨᱮ ᱟᱢ ᱫᱚᱠᱚ ᱥᱟᱶ ᱠᱟᱢ ᱜᱮᱭᱟ᱾ ᱛᱮᱦᱮᱧ ᱠᱷᱚᱱ ᱫᱚ ᱟᱢ ᱛᱟᱞᱟ ᱨᱮᱜᱮ ᱦᱚᱭᱚ ᱦᱟᱲᱟᱢ ᱴᱷᱟᱶ ᱮ ᱧᱟᱢ ᱠᱮᱫᱟ᱾ ᱚᱱᱟᱛᱮ ᱠᱷᱮᱨᱣᱟᱞ ᱡᱟᱹᱛᱤ ᱦᱚᱲ ᱠᱚ ᱚᱱᱠᱟᱱ ᱚᱠᱛᱚ ᱨᱮᱱᱟᱜ ᱠᱟᱹᱢᱤ ᱠᱚᱨᱮ ᱟᱢ ᱠᱚ ᱥᱟᱶ ᱞᱮᱢ ᱱᱟ, ᱦᱚᱭᱚ ᱦᱟᱲᱟᱢᱮ ᱥᱟᱶᱟ᱾ ᱟᱢ ᱵᱮᱜᱚᱨ ᱠᱷᱮᱨᱣᱟᱞ ᱡᱟᱹᱛᱤ ᱦᱚᱲ ᱠᱚᱣᱟᱜ ᱥᱟᱹᱜᱩᱱ ᱠᱟᱹᱢᱤ ᱨᱮ ᱵᱟᱝ ᱪᱤᱠᱟᱹᱲᱚᱜᱼᱟ, ᱵᱟᱝ ᱡᱤᱭᱟᱹᱲᱚᱜᱼᱟ᱾"